ᱢᱤᱫᱴᱟᱝ ᱡᱤᱱᱤᱥ ᱪᱮᱫ ᱪᱤᱠᱟᱹᱜ ᱠᱟᱱᱟ, ᱟᱹᱰᱤ ᱠᱤᱱᱛᱩ ᱠᱚᱭᱮᱠ ᱜᱩᱞᱳ ᱡᱤᱱᱤᱥ ᱟᱵᱚ ᱠᱤᱪᱷᱩ ᱠᱤᱪᱷᱩ ᱤᱭᱟᱹ ᱡᱟᱦᱟᱸ ᱠᱚ ᱟᱵᱮᱜᱽ, ᱟᱵᱮᱜᱽ ᱛᱟᱲᱤᱛᱚ ᱠᱟᱛᱮ ᱠᱤᱱᱛᱩ ᱟᱹᱰᱤ ᱜᱚᱴᱟᱝ ᱡᱤᱱᱤᱥ ᱵᱚᱱ ᱠᱟᱹᱢᱤᱭᱮᱫᱟ᱾ ᱥᱟᱱᱛᱟᱲ ᱥᱳᱥᱟᱭᱴᱤ ᱨᱮ ᱱᱚᱜᱼᱚ ᱱᱚᱣᱟ ᱟᱵᱮᱜᱽ ᱛᱟᱲᱤᱛᱚ ᱡᱟᱭᱜᱟ, ᱥᱟᱱᱛᱟᱲᱟᱜ ᱦᱚᱸ ᱢᱤᱫᱴᱟᱝ ᱥᱤᱠᱠᱷᱟ ᱡᱚᱜᱚᱛ ᱢᱮᱱᱟᱜᱼᱟ᱾ ᱮᱠᱫᱚᱢ, ᱮᱠᱫᱚᱢ᱾ ᱩᱱᱤᱭᱟᱜ ᱚᱵᱚᱥᱛᱷᱟᱱ ᱢᱮᱱᱟᱜᱼᱟ, ᱥᱤᱠᱠᱷᱟ ᱨᱮᱱᱟᱜ ᱚᱵᱚᱥᱛᱷᱟᱱ, ᱡᱟᱦᱟᱸ ᱫᱚ ᱮᱴᱟᱜ ᱠᱚ ᱥᱟᱞᱟᱜ ᱫᱚ ᱵᱟᱝ ᱢᱤᱞᱟᱹᱜᱼᱟ᱾ ᱠᱟᱨᱚᱱ ᱩᱱᱤᱭᱟᱜ ᱩᱛᱯᱚᱛᱛᱤ ᱥᱛᱷᱟᱱ ᱫᱚ ᱦᱩᱭᱩᱜ ᱠᱟᱱᱟ ᱥᱚᱛᱭᱚ ᱪᱮᱛᱟᱱ ᱠᱷᱚᱱ᱾ ᱛᱚ ᱥᱚᱛᱭᱚ ᱪᱮᱛᱟᱱ ᱡᱩᱫᱤ, ᱵᱤᱥᱥᱟᱥ ᱪᱮᱛᱟᱱ ᱨᱮ ᱩᱱᱤ ᱡᱩᱫᱤ ᱚᱵᱚᱥᱛᱷᱟᱱᱟᱭ ᱢᱤᱫᱴᱮᱱ ᱡᱟᱹᱛᱤ, ᱛᱟᱦᱚᱞᱮ ᱠᱤᱱᱛᱩ ᱩᱱᱤᱭᱟᱜ ᱫᱚ ᱩᱛᱯᱚᱛᱛᱤ ᱠᱷᱮᱛᱨᱮ ᱡᱮ ᱠᱳᱱᱳ ᱡᱤᱱᱤᱥ ᱜᱮ, ᱧᱩᱢ ᱧᱩᱛᱩᱢ ᱠᱟᱛᱷᱟ ᱠᱷᱚᱱ ᱟᱨᱟᱢᱵᱷᱚ ᱠᱟᱛᱮ ᱢᱤᱫᱴᱮᱱ ᱡᱚᱛᱚ ᱟᱞᱟᱫᱟ ᱛᱟᱦᱮᱱ ᱛᱟᱭᱟ ᱟᱡ ᱞᱮᱠᱟ᱾ ᱟᱨ ᱚᱠᱚᱭ ᱡᱩᱫᱤ ᱩᱱᱤ ᱚᱥᱚᱛᱭᱚ ᱪᱮᱛᱟᱱ ᱨᱮ ᱢᱮᱱᱟᱭᱟ, ᱛᱟᱦᱚᱞᱮ ᱩᱱᱤ ᱫᱚ ᱟᱹᱣᱦᱟᱹ ᱜᱮ᱾ ᱮᱠᱫᱚᱢ᱾ ᱮᱵᱚᱝ ᱯᱚᱨᱚᱵᱚᱨᱛᱤ ᱪᱟᱞᱟᱣ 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 ᱛᱮ ᱠᱤᱱᱛᱩ ᱟᱹᱰᱤ ᱠᱚ ᱵᱷᱩᱞᱩᱜᱼᱟ ᱩᱱᱤᱭᱟᱜ᱾ ᱵᱷᱩᱞ ᱞᱮᱠᱷᱟᱱ ᱢᱤᱫᱴᱟᱝ ᱥᱚᱝᱜᱷᱚᱨᱥᱚ ᱦᱩᱭᱩᱜᱼᱟ᱾ ᱢᱟᱱᱮ ᱦᱚᱨ ᱦᱚᱨ ᱛᱮ ᱪᱟᱞᱟᱣ ᱠᱟᱛᱮ ᱦᱚᱨ ᱨᱮᱜᱮ ᱠᱤᱱᱛᱩ ᱟᱢᱫᱟ ᱥᱚᱝᱜᱷᱚᱨᱥᱚ ᱠᱷᱮᱛᱨᱮ ᱯᱟᱸᱡᱟ ᱧᱟᱢᱟ᱾ ᱮᱢᱱᱤ ᱛᱮᱜᱮ ᱚᱱᱟ ᱫᱚ ᱢᱚᱱᱮ ᱡᱤᱣᱤ ᱠᱚᱦᱚᱸ ᱠᱳᱱᱳ ᱥᱩᱠ ᱥᱟᱱᱛᱤ ᱫᱚ ᱵᱟᱹᱱᱩᱜᱼᱟ, ᱚᱥᱟᱱᱛᱤ ᱪᱮᱛᱟᱱ ᱛᱮ ᱦᱚᱨᱮ ᱛᱟᱲᱟᱢ ᱠᱟᱜᱼᱟ᱾ ᱟᱫᱚ ᱦᱚᱨ ᱨᱮ ᱠᱤᱪᱷᱩ ᱠᱤᱪᱷᱩ ᱡᱟᱭᱜᱟ ᱡᱩᱫᱤ ᱡᱟᱦᱟᱱᱟᱜ ᱮ ᱧᱟᱢᱟ, ᱚᱱᱟ ᱫᱚ ᱠᱤᱱᱛᱩ ᱠᱮ ᱤᱭᱟᱹ ᱤᱫᱤᱭᱟ, ᱢᱟᱱᱮ ᱫᱟᱞ ᱨᱟᱹᱯᱩᱫ ᱤᱫᱤᱭᱟᱭ, ᱵᱟᱝᱠᱷᱟᱱ ᱫᱚ ᱢᱟᱜ ᱩᱡᱟᱹᱲ ᱤᱫᱤᱭᱟᱭ᱾ ᱱᱚᱜᱼᱚ ᱱᱚᱝᱠᱟᱱᱟᱜ ᱢᱟᱱᱚᱥᱤᱠᱚᱛᱟ ᱩᱱᱤᱭᱟᱜ ᱠᱷᱮᱛᱨᱮ ᱫᱚ ᱦᱩᱭᱩᱜᱼᱟ, ᱡᱟᱦᱟᱸᱭ ᱠᱚ ᱚᱥᱚᱛᱛᱚ ᱦᱚᱲ᱾ ᱨᱟᱸᱜᱟᱣ ᱨᱟᱸᱜᱟᱣ ᱩᱱᱤᱭᱟᱜ ᱢᱟᱱᱚᱥᱤᱠᱚᱛᱟ ᱦᱤᱡᱩᱜᱼᱟ, ᱩᱱᱤᱭᱟᱜ ᱫᱚ ᱠᱳᱱᱳ ᱜᱚᱴᱷᱚᱱᱢᱩᱞᱚᱠ ᱟᱞᱳᱪᱚᱱᱟ ᱫᱚ ᱵᱟᱝ ᱦᱤᱡᱩᱜᱼᱟ᱾ ᱴᱷᱤᱠ, ᱴᱷᱤᱠ᱾ ᱛᱚ ᱱᱚᱜᱼᱚ ᱱᱚᱣᱟ ᱡᱟᱭᱜᱟ ᱟᱵᱚᱱᱟᱜ ᱠᱷᱮᱛᱨᱮ ᱵᱚᱞᱚᱭᱮᱱᱟ ᱥᱟᱱᱛᱟᱲ ᱥᱳᱥᱟᱭᱴᱤ ᱨᱮ᱾ ᱱᱚᱣᱟ ᱵᱚᱞᱚᱭᱮᱱ ᱠᱷᱟᱱ ᱩᱱᱠᱩ ᱡᱚᱠᱷᱚᱱ ᱢᱚᱱ ᱛᱚᱠᱷᱚᱱ ᱢᱤᱫ ᱥᱨᱮᱱᱤ ᱨᱮᱱ ᱦᱚᱲ ᱵᱟᱝ ᱡᱟᱪᱤ ᱠᱟᱛᱮ ᱜᱮ ᱩᱞᱴᱟᱹ ᱯᱟᱞᱴᱟ ᱡᱤᱱᱤᱥ ᱠᱚ ᱟᱠᱚ ᱠᱚ ᱠᱤᱱᱛᱩ ᱠᱚ ᱜᱨᱚᱦᱚᱱ ᱠᱮᱫᱟ, ᱢᱟᱱᱮ ᱡᱟᱦᱟᱸ ᱫᱚ ᱥᱟᱱᱛᱟᱲ ᱥᱚᱢᱟᱡᱽ ᱫᱚ ᱵᱟᱭ ᱯᱚᱨᱤᱪᱤᱛᱚᱜᱼᱟ᱾ ᱦᱳᱭ, ᱦᱳᱭ, ᱦᱳᱭ᱾ ᱡᱟᱦᱟᱱ ᱯᱚᱨᱤᱪᱤᱛᱚ ᱡᱟᱭᱜᱟ ᱨᱮᱠᱚ ᱛᱟᱦᱮᱱᱟ ᱥᱟᱱᱛᱟᱲ, ᱩᱱᱠᱩ ᱫᱚ ᱠᱤᱱᱛᱩ 99% ᱦᱚᱲ ᱠᱤᱱᱛᱩ ᱚᱱᱟ ᱪᱮᱛᱟᱱ ᱨᱮᱜᱮ ᱩᱱᱠᱩ ᱦᱟᱨᱟ ᱵᱩᱨᱩ ᱨᱮᱱᱟᱜ ᱢᱤᱫᱴᱟᱝ ᱡᱟᱭᱜᱟ ᱠᱚ ᱯᱚᱛ ᱠᱷᱩᱸᱡᱮ ᱯᱟᱭᱣᱟᱨᱟ, ᱩᱱᱠᱩ ᱫᱚ ᱦᱚᱨ ᱠᱚ ᱯᱟᱸᱡᱟᱭᱟ᱾ ᱢᱮᱱᱠᱷᱟᱱ 99% ᱦᱚᱲ ᱵᱟᱝ ᱠᱟᱛᱮ ᱠᱚᱭᱮᱠ ᱜᱩᱞᱳ ᱦᱚᱲ ᱢᱮᱱᱟᱜ ᱠᱚᱣᱟ, 1% ᱜᱟᱱ ᱦᱚᱲ, ᱩᱱᱠᱩ ᱜᱮ ᱠᱤᱱᱛᱩ ᱠᱚ ᱵᱮᱥ ᱠᱚ ᱪᱟᱞᱟᱠᱟ, ᱵᱮᱥ ᱠᱚ ᱪᱚᱛᱩᱨᱟ, ᱵᱮᱥ ᱠᱤᱱᱛᱩ ᱢᱟᱱᱮ ᱦᱤᱸᱥᱟᱹ ᱥᱩᱭᱟᱹ ᱮᱵᱚᱝ ᱱᱤᱥᱲᱟᱹᱣ ᱟᱠᱚ, ᱦᱚᱸᱜᱼᱚ ᱱᱚᱝᱠᱟᱱ ᱦᱚᱲᱟᱜ ᱥᱚᱝᱠᱷᱟ ᱠᱤᱱᱛᱩ ᱩᱱᱠᱩ ᱠᱚᱢ ᱜᱮᱭᱟ ᱠᱚ, ᱠᱤᱱᱛᱩ ᱩᱱᱠᱩ ᱜᱮ ᱠᱤᱱᱛᱩ ᱠᱚ ᱥᱚᱢᱟᱡᱽ ᱪᱟᱞᱟᱣ ᱨᱮᱱᱟᱜ ᱠᱚ ᱪᱮᱥᱴᱟ ᱠᱮᱫᱟ᱾ ᱱᱚᱣᱟ ᱡᱟᱭᱜᱟ ᱪᱟᱞᱟᱣ ᱨᱮᱱᱟᱜ ᱪᱮᱥᱴᱟ, ᱢᱟᱱᱮ ᱜᱟᱭᱤᱰ ᱠᱮᱫᱟ ᱠᱚ, ᱦᱟᱱᱠᱩ ᱠᱚ ᱜᱟᱭᱤᱰ ᱠᱮᱫᱟ᱾ ᱩᱱᱠᱩ ᱫᱚ ᱵᱟᱝ ᱵᱩᱡᱷᱟᱹᱣ ᱠᱟᱛᱮ ᱜᱮ ᱠᱤᱱᱛᱩ ᱩᱱᱠᱩ ᱥᱮᱱ ᱠᱚ ᱜᱟᱭᱤᱰ ᱦᱚᱪᱚᱭᱮᱱᱟ᱾ ᱩᱱᱠᱩᱣᱟᱜ ᱵᱷᱟᱥᱟ ᱫᱚ ᱪᱮᱫ ᱛᱟᱦᱮᱱ ᱠᱟᱱᱟ? ᱵᱷᱟᱥᱟ ᱫᱚ ᱛᱟᱦᱮᱱ ᱠᱟᱱᱟ ᱨᱟᱸᱜᱟᱣ ᱨᱟᱸᱜᱟᱣ ᱵᱷᱟᱥᱟ ᱛᱟᱦᱮᱱ ᱠᱟᱱᱟ, ᱮᱵᱚᱝ ᱟᱹᱰᱤ ᱟᱹᱰᱤ ᱤᱭᱟᱹ, ᱩᱪᱪᱚ ᱢᱟᱨᱜᱽ, ᱢᱟᱱᱮ ᱡᱟᱦᱟᱸ ᱠᱚ ᱢᱮᱛᱟᱜ ᱠᱟᱱᱟ ᱪᱮᱛᱟᱱ ᱛᱚᱨᱤᱭᱟᱹ ᱠᱟᱛᱷᱟ, ᱨᱳᱦᱤᱛ ᱠᱟᱛᱷᱟ, ᱚᱱᱠᱟᱱᱟᱜ ᱜᱮ ᱠᱤᱱᱛᱩ ᱯᱤᱸᱰᱮᱞ ᱨᱮᱠᱚ ᱦᱤᱡᱩᱜᱼᱟ ᱩᱱᱠᱩ ᱫᱚ᱾ ᱟᱨ ᱩᱱᱠᱩ ᱫᱚ ᱢᱩᱞᱟᱭᱤᱢ ᱠᱟᱛᱷᱟ, ᱵᱷᱟᱥᱟ ᱫᱚ ᱵᱟᱝ ᱠᱚ ᱵᱟᱠᱚ ᱤᱭᱩᱡᱟ᱾ ᱠᱟᱨᱚᱱ ᱥᱚᱛᱭᱚ ᱡᱟᱦᱟᱸᱭ ᱵᱤᱥᱥᱟᱹᱥᱟᱜᱼᱟ, ᱥᱟᱹᱨᱤ ᱫᱷᱚᱨᱚᱢ ᱡᱟᱦᱟᱸᱭ ᱵᱤᱥᱥᱟᱹᱥᱟᱜᱼᱟ, ᱮᱵᱚᱝ ᱥᱚᱢᱟᱡᱽ ᱨᱮᱱᱟᱜ ᱠᱤᱪᱷᱩ ᱡᱩᱫᱤ ᱥᱟᱹᱨᱤ ᱫᱷᱚᱨᱚᱢ ᱨᱮᱱᱟᱜ ᱪᱷᱟᱸᱪ ᱢᱮᱱᱟᱜᱼᱟ, ᱪᱷᱟᱸᱪ ᱢᱮᱱᱟᱜᱼᱟ, ᱴᱷᱤᱠ᱾ ᱚᱱᱟ ᱜᱷᱳᱨᱟᱱᱟ ᱨᱮᱱᱟᱜ ᱡᱟᱭᱜᱟ ᱡᱩᱫᱤ ᱢᱮᱱᱟᱜ ᱟᱱᱟᱝ ᱚᱱᱟ ᱥᱚᱢᱟᱡᱽ ᱵᱮᱵᱚᱥᱛᱷᱟ ᱨᱮ, ᱛᱟᱦᱞᱮ ᱩᱱᱤ ᱫᱚ ᱠᱤᱱᱛᱩ ᱨᱚᱲ ᱫᱚ ᱠᱤᱱᱛᱩ ᱢᱩᱞᱟᱭᱤᱢ ᱨᱚᱲ ᱛᱟᱦᱮᱱ ᱛᱟᱭᱟ᱾ ᱮᱠᱫᱚᱢ, ᱮᱠᱫᱚᱢ, ᱱᱚᱣᱟ ᱫᱚ ᱤᱧ ᱦᱚᱧ ᱧᱮᱞ ᱟᱠᱟᱫᱟ᱾ ᱮᱵᱚᱝ ᱱᱚᱰᱮ ᱫᱚ ᱠᱤᱱᱛᱩ ᱩᱪᱪᱚ ᱵᱚᱪᱪᱚ ᱠᱟᱛᱷᱟ ᱩᱞᱴᱟᱹ ᱯᱟᱞᱴᱟ ᱵᱟᱭ ᱨᱚᱲᱟ, ᱠᱟᱨᱚᱱ ᱠᱟᱱᱟ ᱥᱚᱢᱟᱡᱽ ᱨᱮᱱᱟᱜ ᱵᱮᱯᱟᱨ, ᱥᱚᱢᱟᱡᱽ ᱥᱩᱥᱟᱹᱨ ᱡᱟᱭᱜᱟ ᱫᱚ ᱚᱱᱟ ᱠᱟᱱᱟ᱾ ᱟᱨ ᱡᱟᱦᱟᱸᱭ ᱦᱚᱲ ᱨᱟᱡᱽᱱᱤᱛᱤ ᱫᱷᱚᱨᱚᱱ ᱨᱮᱱ ᱠᱚ ᱦᱮᱡ ᱟᱠᱟᱱᱟ, ᱮᱴᱟᱜ ᱥᱤᱠᱠᱷᱟ ᱵᱮᱵᱚᱥᱛᱷᱟ ᱠᱷᱚᱱ ᱠᱚ ᱨᱟᱠᱟᱵ ᱦᱮᱡ ᱟᱠᱟᱱᱟ, ᱩᱱᱠᱩ ᱫᱚ ᱥᱚᱢᱟᱡᱽ ᱨᱮᱠᱚ ᱵᱚᱞᱚ ᱟᱠᱟᱱᱟ, ᱛᱟᱦᱞᱮ ᱩᱱᱠᱩ ᱫᱚ ᱠᱤᱱᱛᱩ ᱨᱟᱸᱜᱟᱣ ᱨᱟᱸᱜᱟᱣ ᱠᱟᱛᱷᱟ ᱠᱚ ᱨᱟᱠᱟᱵᱟ ᱯᱮᱱᱰᱮᱞ ᱨᱮ, ᱡᱮ ᱠᱳᱱᱳ ᱡᱟᱭᱜᱟ ᱜᱮ᱾ ᱩᱱᱤ ᱫᱚ ᱦᱩᱝᱠᱟᱨ ᱮ ᱟᱲᱟᱜᱟ᱾ ᱠᱟᱨᱚᱱ ᱚᱱᱟ ᱦᱩᱝᱠᱟᱨ ᱨᱮᱱᱟᱜ ᱠᱟᱨᱚᱱ ᱫᱚ ᱪᱮᱫ? ᱠᱟᱨᱚᱱ ᱩᱱᱤ ᱞᱟᱹᱭ ᱫᱟᱭ, ᱤᱧ ᱫᱚ ᱟᱹᱰᱤ ᱠᱚ ᱡᱤᱱᱤᱥ ᱫᱩᱨᱵᱚᱞᱚᱛᱟ ᱢᱮᱱᱟᱜ ᱛᱤᱧᱟ᱾ ᱛᱚ ᱱᱚᱣᱟ ᱫᱩᱨᱵᱚᱞᱚᱛᱟ ᱡᱚᱠᱷᱚᱱ ᱵᱷᱟᱵᱽ ᱢᱮᱱᱟᱜ ᱛᱤᱧᱟ, ᱛᱟᱦᱞᱮ ᱠᱷᱟᱱ ᱤᱧ ᱦᱩᱝᱠᱟᱹᱨ ᱠᱟᱛᱮ ᱢᱤᱫᱴᱟᱝ ᱠᱟᱛᱷᱟ ᱡᱳᱨ ᱠᱟᱛᱮᱧ ᱞᱟᱹᱭ ᱤᱭᱟᱹᱭᱟ, ᱩᱱᱠᱩ ᱴᱷᱮᱱᱤᱧ ᱞᱟᱹᱭ ᱥᱮᱴᱮᱨᱟ, ᱮᱵᱚᱝ ᱥᱮᱴᱮᱨ ᱠᱟᱛᱮ ᱚᱱᱟ ᱯᱨᱚᱛᱤᱥᱴᱷᱤᱛᱚ ᱨᱮᱱᱟᱜ ᱤᱧ ᱪᱮᱥᱴᱟᱭᱟ ᱵᱟᱨ ᱵᱟᱨ᱾ ᱛᱟᱨ ᱢᱟᱱᱮ ᱟᱫᱚ ᱵᱚᱛᱚᱨ ᱦᱚᱪᱚ᱾ ᱡᱮᱢᱚᱱ ᱦᱟᱱᱮ ᱞᱟᱝ ᱜᱟᱞᱢᱟᱨᱟᱣ ᱠᱮᱫ ᱦᱚᱞᱟ, ᱦᱤᱱᱫᱩ ᱠᱚ ᱡᱮᱢᱚᱱ ᱠᱚ ᱞᱟᱹᱭ ᱫᱟ ᱱᱟᱝ ᱟᱵᱚᱱ ᱨᱮᱱ ᱫᱮᱵ ᱫᱮᱵᱤ ᱠᱚ ᱯᱨᱚᱛᱤᱥᱴᱷᱤᱛᱚ ᱦᱚᱪᱚ ᱞᱟᱹᱜᱤᱫ, ᱩᱱᱠᱩ ᱫᱚ ᱠᱷᱩᱵ ᱵᱷᱚᱭᱚᱝᱠᱚᱨ ᱵᱷᱚᱭᱚᱝᱠᱚᱨ ᱢᱩᱨᱛᱤ ᱠᱚ ᱵᱮᱱᱟᱣ ᱠᱮᱫ ᱠᱚᱣᱟ᱾ ᱛᱚᱵᱮᱭᱮᱱᱟ ᱠᱤᱱᱛᱩ ᱢᱟᱱᱣᱟ ᱡᱤᱵᱚᱱ ᱵᱷᱤᱛᱤᱨ ᱨᱮ ᱚᱱᱟ ᱠᱤᱱᱛᱩ ᱯᱨᱚᱛᱤᱥᱴᱷᱤᱛ ᱧᱟᱢᱟ, ᱩᱱᱠᱩ ᱚᱱᱠᱟ ᱠᱚ ᱧᱟᱢ ᱠᱟᱫᱟ᱾ ᱟᱫᱚ ᱱᱩᱠᱩ ᱦᱚᱸ ᱠᱤᱱᱛᱩ ᱥᱚᱢᱟᱡᱽ ᱨᱮ ᱡᱚᱠᱷᱚᱱ ᱠᱚ ᱦᱤᱡᱩᱜ ᱠᱟᱱᱟ, ᱱᱚᱣᱟ ᱥᱚᱢᱟᱡᱽ ᱨᱮᱠᱚ ᱧᱮᱞ ᱮᱫᱟ, ᱱᱩᱠᱩ ᱫᱚᱠᱚ ᱤᱭᱟᱹ ᱜᱮᱭᱟ, ᱥᱚᱨᱚᱞ ᱥᱚᱦᱚᱡ ᱦᱚᱲ ᱠᱟᱱᱟ ᱠᱚ᱾ ᱦᱮᱸ᱾ ᱛᱟᱦᱞᱮ ᱱᱩᱠᱩ ᱴᱷᱮᱱ ᱫᱚ ᱡᱮᱠᱳᱱᱳ ᱢᱩᱦᱩᱨᱛᱮ ᱨᱮ ᱱᱩᱠᱩ ᱴᱷᱮᱱ ᱫᱚ ᱤᱭᱟᱹ ᱜᱟᱱᱚᱜᱼᱟ, ᱢᱟᱱᱮ ᱟᱠᱚᱣᱟᱜ ᱱᱮᱛᱟᱜᱤᱨᱤ ᱦᱳᱠ ᱟᱨ ᱢᱟᱹᱡᱷᱤᱜᱤᱨᱤ ᱦᱳᱠ, ᱡᱟᱦᱟᱱᱟᱜ ᱜᱮ ᱠᱚᱨᱟᱣ ᱫᱟᱲᱮᱭᱟᱜᱼᱟ᱾ ᱚᱛᱷᱚᱪᱚ ᱢᱟᱹᱡᱷᱤ ᱥᱚᱢᱵᱚᱱᱫᱷᱮ ᱪᱮᱫ ᱦᱚᱸ ᱵᱟᱠᱚ ᱵᱟᱲᱟᱭᱟ᱾ ᱦᱮᱸ, ᱢᱟᱹᱡᱷᱤ ᱫᱚ ᱪᱮᱫ ᱤᱧ ᱞᱟᱹᱭ ᱠᱮᱫᱟ, ᱱᱤᱛᱚᱜ ᱫᱚ ᱢᱟᱹᱡᱷᱤ ᱫᱚ ᱟᱞᱚᱢ ᱥᱟᱵ ᱠᱚᱣᱟ᱾ ᱢᱟᱹᱡᱷᱤ ᱢᱟᱱᱮ ᱢᱤᱫᱴᱟᱝ ᱥᱚᱢᱟᱡᱽ ᱨᱮᱱᱟᱜ ᱢᱤᱫᱴᱟᱝ ᱢᱩᱴᱷᱟᱹᱱ, ᱦᱮᱸ᱾ ᱚᱱᱟ ᱢᱟ ᱢᱤᱫᱴᱟᱝ ᱚᱱᱠᱟ ᱠᱚᱨᱟᱣ ᱠᱟᱛᱮ ᱞᱟᱝ ᱜᱟᱞᱢᱟᱨᱟᱣᱟ᱾ ᱱᱤᱛᱚᱜ ᱢᱟᱹᱡᱷᱤ ᱠᱚᱧ ᱦᱩᱰᱤᱧᱮᱫ ᱠᱚᱣᱟᱧ, ᱚᱱᱟ ᱠᱟᱛᱷᱟ ᱫᱚ ᱵᱟᱝ, ᱠᱤᱱᱛᱩ ᱚᱱᱟ ᱥᱚᱢᱟᱡᱽ ᱵᱮᱵᱚᱥᱛᱷᱟ ᱨᱮᱱᱟᱜ ᱢᱤᱫᱴᱟᱝ ᱵᱮᱯᱟᱨ ᱫᱚ ᱠᱤᱱᱛᱩ ᱚᱱᱠᱟ ᱦᱤᱡᱩᱜᱼᱟ᱾ ᱠᱟᱨᱚᱱ ᱩᱱᱤ ᱥᱚᱢᱟᱡᱽ ᱨᱮᱱᱟᱜ ᱪᱚᱴ ᱯᱷᱮᱰ, ᱛᱟᱭᱚᱢ ᱢᱟᱲᱟᱝ, ᱜᱟᱹᱦᱤᱨ ᱪᱤᱱᱛᱟᱹ ᱵᱷᱟᱵᱽᱱᱟ ᱨᱮᱱᱟᱜ ᱪᱮᱫ ᱦᱚᱸ ᱩᱱᱟᱹᱜ ᱫᱚ ᱵᱟᱭ ᱥᱚᱲᱚ ᱜᱚᱲᱚᱣᱟ᱾ ᱟᱫᱚ ᱩᱱᱤ ᱫᱚ ᱚᱱᱟ ᱵᱟᱝ ᱥᱚᱲᱚ ᱜᱚᱲᱚ ᱡᱟᱭᱜᱟ ᱜᱮ ᱠᱤᱱᱛᱩ ᱩᱱᱤ ᱫᱚ ᱟᱡ ᱮ ᱞᱟᱹᱭᱟ ᱡᱮ ᱤᱧ ᱵᱟᱲᱟᱭᱟᱹᱧ ᱡᱷᱚᱛᱚ᱾ ᱩᱱᱤ ᱫᱚ ᱵᱚᱠᱛᱚᱵᱵᱚ, ᱵᱚᱠᱛᱟ᱾ ᱚᱱᱟ ᱵᱚᱠᱛᱟ ᱪᱮᱛᱟᱱ ᱨᱮᱜᱮ ᱠᱤᱱᱛᱩ ᱩᱱᱤ ᱫᱚ ᱚᱱᱟᱭ ᱤᱭᱟᱹᱭᱮᱫᱟ, ᱢᱟᱱᱮ ᱥᱚᱢᱟᱡᱽ ᱨᱮ ᱥᱩᱥᱟᱹᱨ ᱡᱟᱭᱜᱟᱭ ᱟᱡ ᱮ ᱞᱟᱹᱭ ᱵᱤᱛᱟᱹᱣᱮᱫᱟ᱾ ᱠᱟᱨᱚᱱ ᱩᱱᱤᱭᱟᱜ ᱞᱟᱹᱭ ᱛᱮᱱᱟᱜ ᱵᱷᱟᱥᱟ ᱫᱚ ᱠᱤᱱᱛᱩ ᱟᱹᱰᱤ, ᱟᱹᱰᱤ, ᱟᱹᱰᱤ ᱨᱟᱸᱜᱟᱣ ᱟᱱᱟ ᱟᱲᱟᱝ᱾ ᱱᱚᱜᱼᱚ ᱱᱚᱣᱟ ᱠᱚᱫᱚ ᱠᱤᱱᱛᱩ ᱮᱱᱟᱝ ᱫᱚ ᱵᱟᱝ ᱛᱟᱦᱮᱸ ᱠᱟᱱᱟ, ᱱᱮᱛᱟᱨ ᱦᱮᱡ ᱟᱠᱟᱱᱟ᱾ ᱤᱫᱟᱱᱤᱝ ᱨᱟᱡᱽᱱᱤᱛᱤ ᱨᱮᱱᱟᱜ ᱵᱷᱟᱥᱟ ᱚᱱᱟ ᱫᱚᱠᱚ ᱢᱮᱛᱟᱜᱼᱟ᱾ ᱴᱷᱤᱠ, ᱴᱷᱤᱠ᱾ ᱠᱚᱯᱤ ᱯᱮᱥᱴ ᱦᱩᱭᱩᱜ ᱠᱟᱱᱟ ᱨᱟᱡᱽᱱᱤᱛᱤ ᱨᱮᱱᱟᱜ ᱵᱚᱠᱛᱚᱵᱵᱚ ᱞᱮᱠᱟ ᱱᱚᱰᱮ ᱦᱚᱸ᱾ ᱟᱪᱪᱷᱟ, ᱢᱤᱫᱴᱟᱝ ᱡᱤᱱᱤᱥ ᱤᱧ ᱞᱟᱹᱭᱟ, ᱛᱟᱦᱞᱮ ᱪᱮᱫᱟᱜ ᱮᱢ ᱚᱱᱠᱟᱢ ᱞᱟᱹᱭᱫᱟ? ᱤᱧ ᱯᱨᱚᱥᱱᱚ ᱫᱚᱦᱚᱭᱟᱹᱧ ᱟᱯᱮ᱾ ᱥᱚᱢᱟᱡᱽ ᱨᱮᱫᱚ ᱥᱚᱢᱟᱡᱽ ᱨᱮᱱ ᱦᱚᱲ ᱢᱮᱱᱟᱜ ᱠᱚᱣᱟ᱾ ᱴᱷᱤᱠ, ᱴᱷᱤᱠ, ᱴᱷᱤᱠ᱾ ᱱᱚᱰᱮ ᱫᱚ ᱠᱤᱱᱛᱩ ᱟᱵᱚᱱᱟᱜ ᱡᱳᱨ ᱛᱮ ᱦᱟᱸᱠᱲᱟ ᱦᱟᱸᱠᱲᱤ ᱠᱟᱛᱮ ᱞᱟᱹᱭ ᱨᱮᱱᱟᱜ ᱠᱳᱱᱳ ᱥᱴᱮᱡᱽ ᱫᱚ ᱵᱟᱝ ᱠᱟᱱᱟ᱾ ᱮᱠᱫᱚᱢ᱾ ᱱᱩᱠᱩ ᱫᱚ ᱟᱢᱨᱮᱱ ᱦᱚᱲ ᱛᱚ, ᱟᱢ ᱛᱚᱢ ᱠᱟᱹᱡ ᱪᱟᱞᱟᱝ ᱨᱚᱲ ᱞᱮᱠᱷᱟᱱ ᱜᱮ ᱠᱤᱱᱛᱩ ᱱᱩᱠᱩ ᱟᱢᱟᱜ ᱠᱟᱛᱷᱟ ᱠᱚ ᱵᱩᱡᱷᱟᱹᱣᱟ᱾ ᱛᱟᱦᱞᱮ ᱩᱱᱠᱩ ᱴᱷᱮᱱ ᱫᱚ ᱪᱮᱫᱟᱜ ᱤᱧ ᱦᱩᱝᱠᱟᱹ ᱠᱟᱛᱮ, ᱦᱩᱝᱠᱟᱹᱣ ᱠᱟᱛᱮ ᱤᱧ ᱤᱫᱤᱭᱟ? ᱮᱠᱫᱚᱢ ᱟᱹᱰᱤ ᱞᱚᱡᱤᱠ, ᱯᱨᱚᱪᱩᱨ, ᱢᱟᱱᱮ ᱟᱹᱰᱤ ᱡᱳᱨᱟᱞᱳ, ᱢᱟᱱᱮ ᱡᱳᱨᱟᱞᱳ ᱢᱮᱱᱟ, ᱮᱠᱫᱚᱢ ᱞᱚᱡᱤᱠᱮᱞᱤ, ᱢᱟᱱᱮ ᱪᱮᱫ ᱠᱚ ᱞᱟᱹᱭᱟ, ᱤᱱᱴᱟᱭᱴᱮᱞᱚᱜ ᱠᱟᱱᱟ, ᱤᱱᱴᱮᱞᱢᱮᱱᱴ ᱠᱚ ᱢᱮᱛᱟᱜᱼᱟ, ᱢᱟᱱᱮ ᱪᱮᱫ ᱠᱚ ᱞᱟᱹᱭᱟ, ᱠᱩᱸᱭᱰᱤ ᱠᱷᱚᱱ ᱡᱮᱢᱚᱱ ᱥᱩᱱᱩᱢ ᱞᱮᱱ ᱚᱰᱚᱠᱚᱜᱼᱟ, ᱚᱱᱮ ᱚᱱᱠᱟᱱ ᱠᱟᱛᱷᱟᱢ ᱞᱟᱹᱭ ᱦᱚᱪᱚ ᱠᱮᱫᱟ, ᱟᱹᱰᱤ ᱡᱩᱠᱛᱤᱭᱟᱜ ᱠᱟᱛᱷᱟ᱾ ᱟᱫᱚ ᱱᱚᱜᱼᱚ ᱱᱚᱣᱟ ᱡᱤᱱᱤᱥ ᱠᱚ ᱟᱵᱚᱱ ᱵᱚᱱ ᱵᱷᱩᱞ ᱟᱠᱟᱫᱟ᱾ ᱵᱷᱩᱞ ᱮᱫᱟ ᱵᱚᱱ ᱱᱤᱛᱚᱜᱟᱜ᱾ ᱟᱫᱚ ᱱᱩᱠᱩ ᱠᱚ ᱞᱟᱹᱭᱫᱟ, "ᱟᱞᱮ ᱫᱚ ᱵᱤᱨᱟᱴ ᱥᱚᱢᱟᱡᱽ ᱞᱮ ᱥᱩᱥᱟᱹᱨ ᱮᱫᱟ᱾" ᱦᱮᱸ, ᱱᱤᱛᱚᱜ ᱨᱮ᱾ ᱦᱮᱸ, ᱥᱚᱢᱟᱡᱽ ᱫᱚᱯᱮ ᱥᱩᱥᱟᱹᱨ ᱮᱫᱟ, ᱵᱟᱝᱟ ᱢᱮᱱᱛᱮ ᱫᱚ ᱵᱟᱝ᱾ ᱟᱫᱚ ᱱᱤᱛᱚᱜ ᱫᱚ ᱵᱟᱦᱨᱮ ᱡᱚᱜᱚᱛ ᱨᱮᱱᱟᱜ ᱟᱲᱟᱝ ᱦᱚᱸ ᱚᱱᱠᱟ ᱦᱮᱡ ᱟᱠᱟᱱᱟ ᱛᱚ, ᱪᱟᱨᱚ ᱯᱮᱥ ᱛᱮ ᱠᱤᱱᱛᱩ ᱜᱷᱮᱨᱟᱣ ᱨᱮ ᱢᱮᱱᱟᱜ ᱵᱚᱱᱟ᱾ ᱚᱱᱟ ᱡᱟᱭᱜᱟ ᱦᱚᱸ ᱠᱤᱱᱛᱩ ᱤᱭᱟᱹ ᱞᱟᱹᱜᱤᱫ ᱛᱮᱫᱚ, ᱢᱟᱱᱮ ᱚᱱᱟ, ᱢᱟᱱᱮ ᱯᱟᱹᱪᱨᱤ, ᱚᱱᱟ ᱯᱟᱹᱪᱨᱤ ᱵᱷᱮᱫ ᱞᱟᱹᱜᱤᱫ ᱛᱮᱫᱚ ᱠᱤᱱᱛᱩ ᱠᱤᱪᱷᱩ ᱠᱤᱪᱷᱩ ᱥᱚᱝᱜᱨᱟᱢ ᱦᱚᱸ ᱫᱚᱨᱠᱟᱨ ᱠᱟᱱᱟ᱾ ᱦᱮᱸ, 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 ᱦᱮᱸ᱾ ᱛᱚᱵᱮ ᱢᱤᱫᱴᱟᱝ ᱪᱮᱫ ᱪᱤᱠᱟᱹᱜ ᱠᱟᱱᱟ, ᱟᱵᱚ ᱵᱟᱵᱚᱱ ᱥᱮᱬᱟ ᱟᱠᱟᱫᱟ, ᱫᱤᱠᱩ ᱫᱚᱠᱚ ᱥᱮᱬᱟ ᱟᱠᱟᱫᱟ, ᱩᱱᱠᱩ ᱫᱚ ᱥᱚᱨᱚ ᱯᱨᱚᱛᱤᱵᱟᱫ᱾ ᱩᱱᱠᱩ ᱫᱚᱠᱚ ᱵᱟᱲᱟᱭᱟ ᱱᱟᱝ ᱥᱚᱨᱚ ᱯᱨᱚᱛᱤᱵᱟᱫ, ᱟᱵᱚ ᱫᱚ ᱱᱤᱨᱚᱵ ᱡᱟᱹᱛᱤ ᱦᱚᱲ, ᱟᱹᱫᱤᱵᱟᱹᱥᱤ ᱦᱚᱲ ᱠᱚ ᱛᱟᱦᱮᱸ ᱠᱟᱱᱟ᱾ ᱛᱚ ᱚᱱᱟ ᱥᱮᱫ ᱞᱮᱠᱟᱛᱮ ᱩᱱᱠᱩᱣᱟᱜ ᱯᱨᱚᱛᱤᱵᱟᱫ ᱫᱚ ᱥᱚᱨᱚ ᱯᱨᱚᱛᱤᱵᱟᱫ, ᱢᱟᱱᱮ ᱩᱪᱪᱚ ᱵᱷᱟᱥᱟ, ᱩᱪᱪᱟᱠᱟᱝᱠᱷᱤ ᱵᱷᱟᱥᱟ ᱡᱟᱦᱟᱸ ᱠᱚ ᱢᱮᱛᱟᱜ ᱠᱟᱱᱟ᱾ ᱦᱮᱸ, ᱩᱪᱪᱚ ᱨᱚᱵ᱾ ᱟᱨ ᱟᱵᱚ ᱫᱚ ᱠᱤᱱᱛᱩ ᱚᱱᱟ ᱫᱚ ᱚᱱᱠᱟ ᱫᱚ ᱵᱟᱝ, ᱟᱵᱚ ᱫᱚ ᱱᱤᱢᱱᱚ ᱨᱚᱵ ᱛᱮᱜᱮ ᱠᱤᱱᱛᱩ, ᱢᱟᱱᱮ ᱡᱩᱫᱤ ᱵᱚᱱ ᱯᱨᱚᱛᱤᱵᱟᱫᱟ, ᱱᱚᱰᱮ ᱠᱤᱱᱛᱩ ᱛᱟᱹᱣ ᱨᱮᱦᱚᱸ ᱟᱵᱚ ᱵᱚᱱ ᱥᱟᱠᱥᱮᱥ ᱠᱚᱜᱼᱟ᱾ ᱚᱱᱟ ᱥᱟᱠᱥᱮᱥ ᱫᱚ ᱩᱱᱟᱹᱜ ᱡᱷᱤᱲ ᱢᱮᱱᱛᱮ ᱫᱚ ᱵᱟᱝ ᱦᱩᱭᱩᱜᱼᱟ, ᱟᱥᱛᱮ ᱟᱥᱛᱮ ᱛᱮ ᱥᱟᱠᱥᱮᱥ ᱠᱚᱜᱼᱟ᱾ ᱚᱸᱰᱮ ᱫᱚ ᱱᱚᱰᱮ ᱵᱟᱨᱭᱟ ᱡᱤᱱᱤᱥ ᱡᱩᱫᱤ ᱵᱚᱱ ᱪᱤᱱᱛᱟᱹᱭᱟ, ᱥᱚᱨᱚᱵ ᱯᱨᱚᱛᱤᱵᱟᱫ ᱟᱨ ᱱᱤᱨᱚᱵ ᱯᱨᱚᱛᱤᱵᱟᱫ᱾ ᱥᱚᱵ ᱥᱚᱢᱚᱭ ᱥᱚᱨᱚᱵ ᱯᱨᱚᱛᱤᱵᱟᱫ ᱫᱚ ᱠᱤᱱᱛᱩ ᱵᱤᱯᱚᱫ ᱵᱤᱯᱚᱫ ᱡᱟᱭᱜᱟ ᱨᱮ ᱠᱤᱱᱛᱩ ᱩᱱᱤ ᱪᱟᱞᱟᱣ ᱟᱠᱟᱱᱟ᱾ ᱥᱮᱴᱮᱨᱚᱜ ᱪᱟᱞᱟᱜ ᱢᱟᱱᱮ ᱩᱱᱤᱭᱟᱜ ᱪᱟᱞᱟᱣ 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 ᱛᱮ ᱩᱞᱴᱟᱹ ᱡᱟᱭᱜᱟ ᱠᱤᱱᱛᱩ ᱛᱟᱲᱟᱢ, ᱰᱷᱚᱰᱟ ᱥᱮᱫ ᱜᱮ ᱛᱟᱲᱟᱢ ᱵᱚᱞᱚᱱᱟᱭ ᱩᱱᱤ᱾ ᱦᱚᱲ ᱟᱹᱭᱩᱨ ᱟᱠᱟᱫ᱾ ᱠᱤᱱᱛᱩ ᱱᱤᱨᱚᱵ ᱯᱨᱚᱛᱤᱵᱟᱫ ᱫᱚ ᱵᱩᱫᱽᱫᱷᱤᱡᱤᱵᱤ ᱨᱮᱱᱟᱜ ᱯᱨᱚᱛᱤᱵᱟᱫ ᱠᱟᱱᱟ᱾ ᱴᱷᱤᱠ, ᱴᱷᱤᱠ᱾ ᱛᱟᱦᱞᱮ ᱩᱱᱤ ᱡᱚᱠᱷᱚᱱ ᱜᱮ ᱥᱟᱱᱛᱟᱲ ᱥᱳᱥᱟᱭᱴᱤ ᱱᱚᱣᱟ ᱛᱚᱞ ᱞᱮᱱ ᱫᱚ, ᱱᱩᱠᱩ ᱫᱚ ᱱᱤᱨᱚᱵ ᱯᱨᱚᱛᱤᱵᱟᱫ ᱪᱮᱛᱟᱱ ᱨᱮᱜᱮ ᱠᱤᱱᱛᱩ ᱠᱚ, ᱟᱨ ᱱᱩᱠᱩᱣᱟᱜ ᱯᱨᱚᱛᱤᱵᱟᱫ ᱫᱚ ᱠᱤᱱᱛᱩ ᱡᱷᱚᱛᱚ ᱠᱷᱚᱱ ᱥᱨᱮᱥᱴᱷᱚ ᱯᱨᱚᱛᱤᱵᱟᱫ, ᱱᱤᱨᱚᱵ ᱦᱚᱲᱟᱜ, ᱱᱤᱨᱚᱵ ᱦᱚᱲᱟᱜ᱾ ᱡᱟᱦᱟᱸᱭ ᱱᱤᱨᱚᱵ ᱮ, ᱡᱮᱢᱚᱱ ᱵᱟᱹᱦᱩ ᱠᱩᱲᱤ ᱜᱤᱫᱽᱨᱟᱹ ᱡᱩᱫᱤ ᱵᱚᱱ ᱧᱮᱞ ᱠᱚᱣᱟ ᱚᱲᱟᱜ ᱨᱮ, ᱡᱟᱶᱟᱭ ᱠᱚᱲᱟ ᱠᱚ ᱛᱤᱱᱟᱹᱜ ᱠᱚ ᱦᱟᱠᱲᱟᱜᱼᱟ, ᱛᱤᱱᱟᱹᱜ ᱠᱚ ᱫᱟᱞᱟ, ᱫᱟᱞ ᱠᱚᱣᱟ, ᱛᱤᱱᱟᱹᱜ ᱠᱚ ᱤᱭᱟᱹ, ᱵᱟᱝ ᱠᱚ ᱨᱚᱲ ᱞᱮᱫᱟ, ᱵᱟᱝ ᱠᱚ ᱨᱚᱲ ᱞᱮᱫᱟ, ᱩᱱᱤ ᱨᱟᱜ ᱠᱮᱫᱟᱭ, ᱠᱤᱱᱛᱩ ᱢᱮᱫ ᱫᱟᱜ ᱡᱚᱨᱚ ᱠᱮᱫ ᱛᱮ ᱛᱷᱤᱨ ᱮᱱᱟᱭ᱾ ᱠᱤᱱᱛᱩ ᱚᱱᱮ ᱡᱮ ᱵᱤᱱᱟᱹ ᱫᱳᱥ ᱛᱮ ᱠᱚᱲᱟ ᱦᱚᱯᱚᱱᱟᱜ ᱡᱮ ᱫᱳᱥ ᱛᱟᱦᱮᱸ ᱠᱟᱱᱟ, ᱚᱱᱟ ᱫᱚ ᱟᱭᱟᱜ ᱠᱚᱲᱟ ᱦᱚᱯᱚᱱ ᱰᱷᱟᱠᱟᱣ ᱞᱟᱹᱜᱤᱫ ᱛᱮ ᱠᱤᱱᱛᱩ ᱩᱱᱤ ᱠᱩᱲᱤ ᱫᱟᱞ ᱠᱮᱫᱮ, ᱵᱟᱹᱦᱩ ᱠᱩᱲᱤ ᱫᱟᱞ ᱠᱮᱫᱮᱭᱟ᱾ ᱩᱱᱤ ᱵᱟᱭ ᱯᱨᱚᱛᱤᱵᱟᱫ ᱞᱮᱫᱟ᱾ ᱱᱩᱭ ᱫᱚ ᱠᱤᱱᱛᱩ ᱵᱤᱵᱮᱠ ᱛᱮ ᱮᱢᱚᱱᱮ ᱫᱚᱝᱥᱚᱱᱚᱜᱼᱟ, ᱡᱟᱦᱟᱸ ᱫᱚ ᱦᱩᱭᱩᱜ ᱠᱟᱱᱟ ᱵᱤᱵᱮᱠ ᱵᱟᱱ, ᱦᱚᱭᱛᱳ ᱵᱤᱵᱮᱠ ᱵᱟᱱ ᱦᱚᱸ ᱛᱟᱦᱮᱱ ᱜᱮᱭᱟ᱾ ᱫᱷᱚᱝᱥᱚ ᱩᱛᱟᱹᱨ ᱫᱚ, ᱢᱟᱱᱮ ᱟᱹᱰᱤ ᱠᱚ ᱠᱤᱱᱛᱩ ᱚᱱᱮ ᱡᱮ ᱵᱟᱭ ᱨᱚᱲ ᱞᱮᱫ ᱫᱚ, ᱚᱱᱟ ᱛᱮᱜᱮ ᱠᱤᱱᱛᱩ ᱩᱱᱤ ᱚᱱᱛᱚᱨ ᱵᱷᱤᱛᱤᱨ ᱫᱚ ᱞᱚᱜ ᱛᱟᱭᱟ, ᱞᱚ ᱞᱚ ᱛᱮ, ᱞᱚ ᱞᱚ ᱛᱮ ᱮᱠᱵᱟᱨᱮ ᱤᱭᱟᱹ ᱩᱛᱟᱹᱨᱚᱜᱼᱟ᱾ ᱱᱚᱣᱟ ᱠᱟᱱᱟ ᱱᱤᱨᱚᱵ ᱯᱨᱚᱛᱤᱵᱟᱫ ᱨᱮᱱᱟᱜ ᱥᱚᱠᱛᱤ᱾ ᱟᱫᱚ ᱛᱟ ᱵᱚᱞᱮ ᱠᱤ ᱟᱵᱚ ᱵᱚᱱ ᱱᱤᱨᱚᱵ ᱯᱨᱚᱛᱤᱵᱟᱫ? ᱵᱟᱝᱟ, ᱟᱵᱚ ᱫᱚ ᱥᱚᱛᱭᱚ ᱪᱮᱛᱟᱱ ᱨᱮ ᱯᱨᱚᱛᱤᱥᱴᱷᱤᱛᱚ ᱡᱟᱦᱟᱸᱭ ᱦᱚᱲ ᱠᱚ ᱛᱟᱦᱮᱱᱟ, ᱩᱱᱠᱩ ᱫᱚ ᱠᱤᱱᱛᱩ ᱱᱤᱨᱚᱵ ᱛᱮᱠᱚ ᱯᱨᱚᱛᱤᱵᱟᱫ᱾ ᱟᱨ ᱚᱥᱚᱛᱭᱚ ᱪᱮᱛᱟᱱ ᱨᱮ ᱡᱟᱦᱟᱸᱭ ᱦᱚᱲ ᱠᱚ ᱛᱟᱦᱮᱱᱟ, ᱩᱱᱠᱩ ᱫᱚ ᱠᱤᱱᱛᱩ ᱥᱚᱨᱚᱵ ᱯᱨᱚᱛᱤᱵᱟᱫ᱾